ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱵᱤᱠᱟᱥ ᱵᱷᱚᱵᱚᱱ ᱨᱮᱱᱟᱜ ᱮᱰᱩᱠᱮᱥᱚᱱ ᱰᱤᱯᱟᱨᱴᱢᱮᱱᱴ ᱨᱮ ᱛᱮᱦᱮᱧ ᱢᱤᱫᱴᱮᱱ ᱰᱮᱯᱩᱴᱮᱥᱚᱱ ᱠᱚ ᱪᱟᱞ ᱠᱮᱫᱟ᱾ ᱯᱟᱹᱴᱷᱩᱣᱟᱹ ᱜᱟᱶᱛᱟ ᱦᱟᱜ ᱚᱵᱷᱤᱡᱳᱜᱽ ᱡᱮ ᱡᱷᱟᱲᱜᱨᱟᱢ ᱨᱮ ᱢᱮᱱᱟᱜ ᱟᱠᱟᱫ ᱫᱚᱨᱯᱚᱥᱤᱞᱟ ᱥᱠᱩᱞ ᱨᱮ ᱢᱳᱴ ᱢᱚᱬᱮ ᱜᱚᱴᱟᱝ ᱯᱨᱟᱭᱢᱟᱨᱤ ᱢᱟᱪᱮᱫ ᱢᱮᱱᱟᱜ ᱟᱠᱟᱫ ᱠᱚᱣᱟ ᱟᱨ ᱟᱯᱟᱨ ᱯᱨᱟᱭᱢᱟᱨᱤ ᱮᱰᱩᱠᱮᱥᱚᱱ ᱞᱮᱵᱮᱞ ᱨᱮᱱ ᱢᱟᱪᱮᱫ ᱵᱟᱹᱱᱩᱜ ᱟᱠᱟᱫ ᱠᱚᱣᱟ᱾ ᱟᱫᱚ ᱟᱯᱟᱨ ᱯᱨᱟᱭᱢᱟᱨᱤ ᱞᱟᱹᱜᱤᱫ ᱛᱮ ᱥᱟᱱᱛᱟᱞᱤ ᱢᱟᱪᱮᱫ ᱞᱚᱜᱚᱱ ᱠᱷᱚᱱ ᱞᱚᱜᱚᱱ ᱵᱟᱦᱟᱞᱤᱭᱟᱹ ᱦᱩᱭᱩᱜ ᱢᱟ, ᱥᱟᱶᱛᱮ ᱟᱨᱦᱚᱸ ᱟᱹᱰᱤ ᱜᱟᱱ ᱫᱟᱹᱵᱤ ᱤᱫᱤ ᱠᱟᱛᱮ ᱜᱮ ᱩᱱᱠᱩ ᱵᱤᱠᱟᱥ ᱵᱷᱚᱵᱚᱱ ᱨᱮᱱᱟᱜ ᱮᱰᱩᱠᱮᱥᱚᱱ ᱰᱤᱯᱟᱨᱴᱢᱮᱱᱴ ᱨᱮ ᱰᱮᱯᱩᱴᱮᱥᱚᱱ ᱠᱚ ᱪᱟᱞ ᱠᱮᱫᱟ᱾ ᱱᱚᱣᱟ ᱡᱟ ᱥᱚᱢᱚᱥᱥᱟ ᱦᱩᱭ ᱠᱟᱱᱟ, ᱚᱱᱟ ᱫᱚ ᱦᱩᱭᱩᱜ ᱠᱟᱱᱟ ᱡᱮ ᱡᱷᱟᱲᱜᱨᱟᱢ ᱨᱮᱱᱟᱜ ᱫᱚᱨᱯᱚᱥᱤᱞᱟ ᱤᱱᱴᱤᱜᱨᱮᱴᱮᱰ ᱜᱚᱵᱷᱢᱮᱱᱴ ᱦᱟᱭ ᱥᱠᱩᱞ ᱡᱟᱦᱟᱸ ᱢᱮᱱᱟᱜᱼᱟ, ᱚᱱᱟ ᱥᱠᱩᱞ ᱨᱮ ᱠᱤᱪᱷᱩ ᱥᱚᱢᱚᱥᱥᱟ ᱧᱮᱞᱚᱜ ᱠᱟᱱᱟ᱾ ᱱᱚᱣᱟ 2022 ᱠᱷᱚᱱ ᱧᱮᱞᱚᱜ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱰᱤᱥᱴᱨᱤᱠᱴ ᱠᱚᱢᱤᱴᱤ ᱯᱟᱦᱴᱟ ᱠᱷᱚᱱ DM ᱴᱷᱮᱱ, DI ᱴᱷᱮᱱ ᱮᱵᱚᱝ DPSC ᱴᱷᱮᱱ, ᱵᱤᱵᱷᱤᱱᱱᱚ ᱥᱚᱝᱥᱞᱤᱥᱴᱚ ᱫᱚᱯᱛᱚᱨ ᱨᱮ ᱵᱤᱵᱷᱤᱱᱱᱚ ᱨᱚᱠᱚᱢ ᱰᱮᱯᱩᱴᱮᱥᱚᱱ ᱪᱤᱴᱷᱤ ᱮᱢ ᱦᱩᱭ ᱞᱮᱱᱟ᱾ ᱚᱱᱟ ᱯᱚᱨᱚ ᱱᱚᱣᱟ ᱤᱫᱤ ᱠᱟᱛᱮ ᱠᱳᱱᱳ, ᱢᱟᱱᱮ ᱱᱚᱣᱟ ᱥᱚᱢᱚᱥᱥᱟ ᱨᱮᱱᱟᱜ ᱥᱮᱨᱚᱠᱚᱢ ᱠᱳᱱᱳ ᱥᱚᱢᱟᱫᱷᱟᱱ ᱵᱟᱝ ᱧᱟᱢ ᱞᱮᱫᱟᱞᱮ᱾ ᱚᱱᱟ ᱠᱷᱟᱹᱛᱤᱨ ᱛᱮᱦᱮᱧ ᱦᱮᱡ ᱦᱩᱭ ᱞᱮᱱᱟ ᱵᱤᱠᱟᱥ ᱵᱷᱚᱵᱚᱱ ᱨᱮ, ᱠᱚᱢᱤᱥᱚᱱᱟᱨ ᱴᱷᱮᱱ, ᱥᱠᱩᱞ ᱮᱰᱩᱠᱮᱥᱚᱱ ᱰᱤᱯᱟᱨᱴᱢᱮᱱᱴ ᱨᱮ᱾ ᱛᱚ ᱡᱮ ᱥᱚᱢᱚᱥᱥᱟ ᱧᱮᱞ, ᱢᱟᱱᱮ ᱡᱮ ᱥᱚᱢᱚᱥᱥᱟ ᱤᱫᱤ ᱠᱟᱛᱮ ᱦᱮᱡ ᱞᱮᱱᱟᱞᱮ, ᱚᱱᱟ ᱥᱚᱢᱚᱥᱥᱟ ᱠᱚᱫᱚ ᱦᱩᱭᱩᱜ ᱠᱟᱱᱟ ᱡᱮ ᱫᱚᱨᱯᱚᱥᱤᱞᱟ ᱥᱠᱩᱞ ᱨᱮ, ᱤᱱᱴᱤᱜᱨᱮᱴᱮᱰ ᱜᱚᱵᱷᱢᱮᱱᱴ ᱥᱠᱩᱞ ᱨᱮ ᱯᱟᱸᱪᱴᱤ, ᱢᱳᱴᱮ ᱯᱟᱸᱪᱴᱤ ᱢᱟᱛᱨᱚ ᱯᱮᱨᱟ ᱴᱤᱪᱟᱨ ᱢᱮᱱᱟᱜ ᱠᱚᱣᱟ ᱠᱚ ᱯᱨᱟᱭᱢᱟᱨᱤ ᱞᱮᱵᱮᱞ ᱨᱮ᱾ ᱟᱯᱟᱨ ᱯᱨᱟᱭᱢᱟᱨᱤ ᱟᱨ ᱥᱮᱠᱮᱱᱰᱟᱨᱤ ᱮᱰᱩᱠᱮᱥᱚᱱ ᱞᱮᱵᱮᱞ ᱨᱮ ᱠᱤᱱᱛᱩ ᱠᱳᱱᱳ ᱴᱤᱪᱟᱨ ᱵᱟᱹᱱᱩᱜ ᱠᱚᱣᱟ ᱠᱚ᱾ ᱛᱚ ᱚᱸᱰᱮ ᱴᱤᱪᱟᱨ ᱫᱚᱨᱠᱟᱨᱚᱜ ᱠᱟᱱᱟ᱾ ᱛᱚ ᱚᱸᱰᱮ ᱡᱟᱛᱮ ᱴᱤᱪᱟᱨ ᱨᱤᱠᱨᱩᱴ ᱠᱚᱨᱟᱣ ᱟᱠᱚ ᱜᱚᱵᱷᱢᱮᱱᱴ, ᱚᱱᱟ ᱠᱷᱟᱹᱛᱤᱨ ᱛᱮ ᱢᱤᱫᱴᱟᱝ ᱫᱟᱹᱵᱤ ᱯᱮᱥ ᱦᱩᱭ ᱠᱟᱱᱟ᱾ ᱚᱱᱟ ᱥᱟᱶᱛᱮ ᱱᱚᱣᱟ ᱥᱠᱩᱞ ᱡᱟᱛᱮ HS ᱞᱮᱵᱮᱞ ᱚᱵᱫᱤ ᱟᱯᱜᱨᱮᱰ ᱠᱚᱨᱟᱣ ᱜᱟᱱᱚᱜ ᱢᱟ, ᱠᱚᱨᱟᱣ ᱢᱟᱠᱚ, ᱚᱱᱟ ᱢᱤᱫᱴᱟᱝ ᱫᱟᱹᱵᱤ ᱛᱟᱦᱮᱸ ᱞᱮᱱᱟ᱾ ᱚᱱᱟ ᱥᱟᱶᱛᱮ ᱡᱷᱚᱛᱚ ᱥᱠᱩᱞ, ᱡᱷᱚᱛᱚ ᱥᱟᱱᱛᱟᱲᱤ ᱰᱤᱯᱟᱨᱴᱢᱮᱱᱴ ᱥᱠᱩᱞ ᱢᱮᱱᱟᱜᱼᱟ, ᱡᱷᱚᱛᱚ ᱥᱠᱩᱞ ᱨᱮ ᱯᱟᱹᱴᱷᱩᱣᱟᱹ ᱠᱚ ᱵᱳᱭ ᱧᱟᱢ ᱠᱟᱫᱟ ᱠᱚ, ᱥᱚᱨᱠᱟᱨᱤ ᱵᱳᱭ ᱡᱟᱦᱟᱸ ᱯᱷᱨᱤ ᱛᱮ ᱧᱟᱢᱚᱜᱼᱟ, ᱠᱤᱱᱛᱩ ᱫᱚᱨᱯᱚᱥᱤᱞᱟ ᱥᱠᱩᱞ ᱨᱮ ᱠᱞᱟᱥ 9 ᱨᱮ ᱱᱚᱣᱟ ᱵᱳᱭ ᱵᱟᱠᱚ ᱧᱟᱢ ᱞᱮᱫᱟ ᱠᱚ, ᱢᱟᱱᱮ ᱱᱤᱛᱚᱜ ᱦᱚᱸ ᱵᱟᱠᱚ ᱧᱟᱢ ᱠᱟᱫᱟ ᱠᱚ ᱚᱱᱟ ᱵᱳᱭ ᱠᱚ᱾ ᱛᱚ ᱚᱱᱟ ᱟᱞᱮᱭᱟᱜ 3 ᱱᱚᱢᱵᱚᱨ ᱫᱟᱹᱵᱤ ᱛᱟᱦᱮᱸ ᱞᱮᱱᱟ᱾ ᱚᱱᱟ ᱥᱟᱶᱛᱮ ᱟᱨᱚ ᱯᱟᱨᱤᱯᱟᱨᱥᱤᱠ ᱟᱨᱚ ᱠᱤᱪᱷᱩ ᱦᱩᱰᱤᱧ ᱦᱩᱰᱤᱧ ᱫᱟᱹᱵᱤ ᱠᱚ ᱛᱟᱦᱮᱸ ᱞᱮᱱᱟ᱾ ᱛᱚ ᱚᱱᱟ ᱯᱚᱨᱮᱛᱮ ᱛᱷᱩᱛᱤ ᱦᱩᱭᱩᱜᱼᱟ ᱟᱨᱚ᱾ ᱡᱟᱭᱦᱳᱠ, ᱛᱚ ᱡᱟᱦᱟᱸ ᱰᱤᱯᱟᱨᱴᱢᱮᱱᱴ ᱠᱷᱚᱱ ᱡᱟᱦᱟᱸ ᱩᱛᱛᱚᱨ ᱦᱮᱡ ᱠᱟᱱᱟ ᱛᱟᱦᱮᱸᱫ, ᱡᱮ ᱩᱛᱛᱚᱨ ᱧᱟᱢ ᱠᱟᱛᱮ ᱡᱮ ᱵᱤᱥᱟᱞ ᱡᱮ ᱢᱟᱱᱮ ᱠᱩᱥᱤ ᱨᱮᱱᱟᱜ ᱵᱮᱯᱟᱨ ᱢᱮᱱᱟᱜᱼᱟ, ᱚᱱᱟ ᱫᱚ ᱵᱟᱝ, ᱥᱮᱨᱚᱠᱚᱢ ᱤᱛᱤᱵᱟᱪᱚᱠ ᱩᱛᱛᱚᱨ ᱵᱟᱵᱚᱱ ᱧᱟᱢ ᱠᱟᱫᱟᱞᱮ᱾ ᱵᱤᱥᱚᱭᱴᱟ ᱫᱚ ᱦᱩᱭᱩᱜ ᱠᱟᱱᱟ ᱱᱚᱣᱟ ᱴᱤᱪᱟᱨ ᱨᱤᱠᱨᱩᱴᱢᱮᱱᱴ ᱤᱫᱤ ᱠᱟᱛᱮ ᱮᱠᱫᱚᱢ ᱥᱚᱨᱟᱥᱚᱨᱤ ᱞᱟᱹᱭ ᱠᱟᱫᱟ ᱠᱚ ᱡᱮ PSC ᱡᱮᱦᱮᱛᱩ ᱵᱚᱱᱫᱚ ᱢᱮᱱᱟᱜᱼᱟ, ᱱᱚᱣᱟ ᱡᱮᱦᱮᱛᱩ ᱯᱤᱭᱳᱨ ᱜᱚᱵᱷᱢᱮᱱᱴ ᱥᱠᱩᱞ ᱠᱟᱱᱟ, ᱱᱚᱣᱟ ᱥᱠᱩᱞ ᱨᱮ ᱡᱟ ᱨᱤᱠᱨᱩᱴᱢᱮᱱᱴ ᱦᱩᱭᱩᱜᱼᱟ, ᱡᱷᱚᱛᱚ ᱨᱤᱠᱨᱩᱴᱢᱮᱱᱴ ᱠᱤᱱᱛᱩ PSC ᱛᱟᱞᱟ ᱛᱮᱜᱮ ᱦᱩᱭᱩᱜᱼᱟ᱾ ᱠᱤᱱᱛᱩ ᱱᱚᱣᱟ OBC ᱡᱟᱦᱟᱸ ᱢᱤᱫᱴᱟᱝ ᱟᱱᱟᱴ ᱡᱷᱟᱢᱮᱞᱟ ᱢᱮᱱᱟᱜᱼᱟ, OBC A, OBC B ᱤᱫᱤ ᱠᱟᱛᱮ, ᱱᱚᱣᱟ ᱠᱟᱨᱚᱱ ᱛᱮ PSC ᱨᱮᱱᱟᱜ ᱡᱷᱚᱛᱚ ᱨᱤᱠᱨᱩᱴᱢᱮᱱᱴ ᱠᱤᱱᱛᱩ ᱵᱚᱱᱫᱚ ᱢᱮᱱᱟᱜᱼᱟ᱾ ᱚᱱᱟ ᱠᱷᱟᱹᱛᱤᱨ ᱱᱚᱣᱟ ᱥᱠᱩᱞ ᱨᱮ ᱨᱤᱠᱨᱩᱴᱢᱮᱱᱴ ᱮᱠᱫᱚᱢ ᱯᱚᱥᱤᱵᱮᱞ ᱜᱮ ᱵᱟᱝ ᱠᱟᱱᱟ᱾ ᱮᱢᱚᱱ ᱟᱨ ᱡᱟᱦᱟᱸᱴᱟ ᱦᱩᱭᱩᱜ ᱠᱟᱱᱟ, ᱡᱟᱦᱟᱸᱴᱟ ᱯᱨᱚᱥᱛᱟᱵ ᱮᱢ ᱞᱮᱫᱟᱞᱮ ᱠᱚᱱᱴᱨᱟᱠᱪᱩᱣᱟᱞ ᱴᱤᱪᱟᱨ ᱡᱩᱫᱤ ᱨᱤᱠᱨᱩᱴ ᱜᱟᱱᱚᱜᱼᱟ ᱥᱮ ᱜᱮᱥᱴ ᱴᱤᱪᱟᱨ, ᱞᱟᱹᱭ ᱫᱟᱠᱚ ᱡᱮ ᱡᱮᱦᱮᱛᱩ ᱯᱤᱭᱳᱨ ᱜᱚᱵᱷᱢᱮᱱᱴ ᱥᱠᱩᱞ ᱠᱟᱱᱟ, ᱯᱤᱭᱳᱨ ᱜᱚᱵᱷᱢᱮᱱᱴ ᱥᱠᱩᱞ ᱨᱮ ᱱᱤᱛᱚᱜ ᱠᱚᱱᱴᱨᱟᱠᱪᱩᱣᱟᱞ ᱴᱤᱪᱟᱨ ᱥᱮ ᱚᱱᱟ ᱜᱮᱥᱴ ᱴᱤᱪᱟᱨ ᱨᱤᱠᱨᱩᱴ ᱨᱮᱱᱟᱜ ᱠᱳᱱᱳ ᱯᱨᱚᱵᱷᱤᱥᱚᱱ ᱵᱟᱝ ᱠᱟᱱᱟ, ᱢᱟᱱᱮ ᱥᱚᱨᱠᱟᱨᱤ ᱱᱚᱨᱢᱥ ᱨᱮ, ᱚᱱᱟ ᱠᱷᱟᱹᱛᱤᱨ ᱚᱱᱟ ᱦᱚᱸ ᱵᱟᱝ ᱜᱟᱱᱚᱜᱼᱟ᱾ ᱛᱚ ᱚᱱᱟ ᱥᱚᱢᱚᱭ ᱛᱚ ᱟᱵᱚ ᱯᱟᱦᱴᱟ ᱠᱷᱚᱱ ᱠᱩᱠᱞᱤ ᱛᱟᱦᱮᱸ ᱞᱮᱱᱟ ᱡᱮ ᱛᱟᱦᱚᱞᱮ ᱩᱯᱟᱭ ᱪᱮᱫ ᱢᱮᱱᱟᱜᱼᱟ? ᱱᱚᱣᱟ ᱡᱮᱦᱮᱛᱩ ᱱᱚᱣᱟ ᱥᱴᱩᱰᱮᱱᱴ ᱠᱚᱣᱟᱜ ᱛᱚ ᱢᱤᱫᱴᱟᱝ ᱵᱷᱚᱵᱤᱥᱥᱚᱛ ᱢᱮᱱᱟᱜᱼᱟ, ᱱᱩᱠᱩ 8 ᱠᱷᱚᱱ 9 ᱨᱮ ᱪᱟᱞᱟᱣ ᱠᱟᱱᱟ ᱠᱚ, ᱱᱩᱠᱩ ᱯᱟᱸᱪ ᱡᱚᱱ ᱡᱮ ᱯᱮᱨᱟ ᱴᱤᱪᱟᱨ ᱢᱮᱱᱟᱜ ᱠᱚ, ᱩᱱᱠᱩ ᱞᱟᱹᱭ ᱫᱟᱠᱚ ᱡᱮ ᱩᱱᱠᱩᱣᱟᱜ ᱚᱱᱟ ᱥᱟᱢᱚᱨᱛᱷᱚ ᱵᱟᱹᱱᱩᱜᱼᱟ ᱡᱮ ᱠᱞᱟᱥ 9 ᱨᱮ ᱯᱟᱲᱦᱟᱣ ᱟᱠᱚ ᱩᱱᱠᱩ ᱥᱴᱩᱰᱮᱱᱴ ᱠᱚ᱾ ᱛᱚ ᱱᱚᱣᱟ ᱢᱟᱪᱮᱫ ᱟᱱᱟᱴ ᱢᱤᱫᱴᱟᱝ ᱵᱤᱥᱟᱞ ᱢᱟᱨᱟᱝ ᱟᱱᱟᱴ ᱠᱟᱱᱟ ᱱᱚᱣᱟ ᱥᱠᱩᱞ ᱵᱤᱥᱚᱭ ᱛᱮ᱾ ᱛᱚ ᱚᱱᱮ ᱰᱤᱯᱟᱨᱴᱢᱮᱱᱴ ᱨᱮᱱ ᱡᱚᱭᱮᱱᱴ ᱰᱤᱨᱮᱠᱴᱚᱨ ᱡᱟᱦᱟᱸ ᱞᱟᱹᱭ ᱠᱟᱫᱟᱭ ᱡᱮ ᱢᱤᱫᱴᱟᱝ ᱜᱮ ᱩᱯᱟᱭ ᱢᱮᱱᱟᱜᱼᱟ, ᱥᱮ ᱚᱱᱟ ᱫᱚ ᱦᱩᱭᱩᱜ ᱠᱟᱱᱟ ᱮᱴᱟᱜ ᱥᱚᱨᱠᱟᱨᱤ ᱥᱠᱩᱞ ᱠᱷᱚᱱ ᱡᱩᱫᱤ ᱱᱚᱰᱮ ᱴᱨᱟᱱᱥᱯᱷᱟᱨ ᱠᱟᱛᱮ ᱴᱤᱪᱟᱨ ᱟᱹᱜᱩ ᱜᱟᱱᱚᱜᱼᱟ, ᱛᱟᱦᱚᱞᱮ ᱜᱮ ᱦᱩᱭᱩᱜᱼᱟ᱾ ᱠᱤᱱᱛᱩ ᱞᱟᱹᱭ ᱫᱟᱠᱚ ᱡᱮ ᱢᱮᱠᱥᱤᱢᱟᱢ ᱠᱷᱮᱛᱨᱮ ᱨᱮ ᱴᱤᱪᱟᱨ ᱵᱟᱠᱚ ᱨᱮᱵᱮᱱᱚᱜ ᱠᱟᱱᱟ ᱱᱚᱣᱟ ᱟᱛᱳ ᱨᱮᱱ ᱥᱠᱩᱞ ᱨᱮ ᱦᱤᱡᱩᱜ ᱞᱟᱹᱜᱤᱫ᱾ ᱟᱨ SSC ᱨᱮᱱ ᱡᱟᱦᱟᱸ ᱴᱤᱪᱟᱨ ᱠᱚ ᱢᱮᱱᱟᱜ ᱠᱚᱣᱟ ᱠᱚ, ᱥᱴᱮᱴ ᱮᱰᱮᱰ ᱠᱚᱞᱮᱡᱽ ᱨᱮᱱ, ᱜᱚᱵᱷᱢᱮᱱᱴ ᱮᱰᱮᱰ ᱠᱚᱞᱮᱡᱽ ᱨᱮᱱ ᱥᱠᱩᱞ ᱨᱮᱱ, ᱛᱚ ᱚᱱᱟ ᱴᱤᱪᱟᱨ ᱠᱚ ᱠᱤᱱᱛᱩ ᱱᱚᱣᱟ ᱥᱠᱩᱞ ᱨᱮ ᱟᱹᱜᱩ ᱵᱟᱝ ᱜᱟᱱᱚᱜᱼᱟ, ᱴᱨᱟᱱᱥᱯᱷᱟᱨ ᱠᱟᱛᱮ ᱟᱹᱜᱩ ᱵᱟᱝ ᱜᱟᱱᱚᱜᱼᱟ, ᱠᱟᱨᱚᱱ ᱱᱚᱰᱮ PSC ᱫᱟᱨᱟ ᱨᱤᱠᱨᱩᱴ ᱴᱤᱪᱟᱨ ᱜᱮ ᱥᱩᱫᱷᱩᱢᱟᱛᱨᱚ ᱱᱚᱣᱟ ᱡᱮᱦᱮᱛᱩ ᱯᱤᱭᱳᱨ ᱜᱚᱵᱷᱢᱮᱱᱴ ᱥᱠᱩᱞ ᱠᱟᱱᱟ, ᱛᱚ ᱱᱚᱰᱮ ᱜᱟᱱᱚᱜᱼᱟ ᱟᱨᱠᱤ᱾ ᱵᱤᱥᱚᱭᱴᱟ ᱫᱚ ᱱᱚᱝᱠᱟ ᱞᱟᱹᱭ ᱫᱟᱠᱚ᱾ ᱛᱚ ᱡᱟᱦᱟᱸ ᱧᱟᱢ ᱠᱟᱫᱟᱞᱮ ᱟᱨᱠᱤ ᱩᱛᱛᱚᱨ, ᱡᱮ ᱴᱤᱪᱟᱨ ᱨᱤᱠᱨᱩᱴᱢᱮᱱᱴ ᱱᱤᱛᱚᱜ ᱵᱟᱝ ᱦᱩᱭᱩᱜᱼᱟ, ᱵᱟᱝ ᱜᱟᱱᱚᱜᱼᱟ, ᱡᱚᱛᱚ ᱫᱤᱱ ᱚᱱᱟ OBC ᱨᱮᱱᱟᱜ ᱥᱚᱢᱚᱥᱥᱟ ᱠᱚᱢᱯᱞᱤᱴᱚᱜ ᱠᱟᱱᱟ᱾ ᱛᱚ ᱢᱤᱫᱴᱟᱝ ᱜᱮ ᱩᱱᱠᱩ ᱞᱟᱹᱭ ᱠᱟᱫᱟ ᱠᱚ ᱪᱮᱥᱴᱟᱭᱟᱠᱚ, ᱵᱤᱥᱚᱭᱴᱟ ᱪᱮᱥᱴᱟ ᱫᱚ ᱢᱤᱫ ᱫᱤᱱ ᱛᱮ ᱦᱩᱭᱩᱜᱼᱟ ᱥᱮ ᱢᱤᱫ ᱵᱚᱪᱷᱚᱨ ᱞᱟᱜᱟᱜᱼᱟ, ᱚᱱᱟ ᱠᱳᱱᱳ ᱴᱷᱤᱠ ᱴᱷᱟᱠ ᱩᱛᱛᱚᱨ ᱵᱟᱠᱚ ᱮᱢ ᱠᱟᱫᱟ, ᱞᱟᱹᱭ ᱠᱟᱫᱟ ᱠᱚ ᱪᱮᱥᱴᱟᱭᱟᱠᱚ᱾ ᱛᱚ ᱡᱟᱦᱟᱸᱴᱟᱜ ᱵᱩᱡᱷᱟᱹᱜ ᱠᱟᱱᱟ ᱡᱮ ᱱᱚᱣᱟ ᱥᱚᱢᱚᱥᱥᱟ ᱫᱚ ᱥᱚᱢᱚᱥᱥᱟ ᱜᱮ ᱛᱟᱦᱮᱱᱟ, ᱱᱚᱣᱟ ᱥᱚᱢᱚᱥᱥᱟ ᱨᱮᱱᱟᱜ ᱠᱳᱱᱳ ᱥᱚᱢᱟᱫᱷᱟᱱ ᱡᱮ ᱠᱷᱩᱵ ᱛᱟᱲᱟᱛᱟᱲᱤ ᱦᱩᱭᱩᱜᱼᱟ, ᱱᱚᱝᱠᱟ ᱠᱳᱱᱳ ᱢᱟᱱᱮ ᱴᱷᱤᱠ ᱢᱟᱱᱮ ᱫᱤᱥᱟ ᱵᱟᱝ ᱧᱮᱞ ᱫᱟᱞᱮ᱾ ᱚᱱᱟ ᱠᱷᱟᱹᱛᱤᱨ ᱱᱚᱣᱟ ᱡᱟ ᱟᱞᱳᱪᱚᱱᱟ ᱦᱩᱭ ᱠᱟᱱᱟ, ᱱᱚᱣᱟ ᱤᱫᱤ ᱠᱟᱛᱮ ᱟᱵᱚᱣᱟᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱟᱡᱽᱡᱚ ᱠᱚᱢᱤᱴᱤ ᱴᱷᱮᱱ ᱞᱟᱹᱭ ᱟᱞᱮ ᱡᱮ ᱱᱚᱝᱠᱟ ᱟᱞᱳᱪᱚᱱᱟ ᱦᱩᱭ ᱠᱟᱱᱟ, ᱱᱚᱣᱟ ᱩᱛᱛᱚᱨ ᱧᱟᱢ ᱠᱟᱫᱟᱞᱮ, ᱱᱚᱣᱟ ᱯᱚᱨ ᱡᱟ ᱯᱚᱨᱚᱵᱚᱨᱛᱤ ᱠᱚᱨᱢᱚᱥᱩᱪᱤ ᱯᱚᱫᱚᱠᱷᱮᱯ ᱦᱩᱭᱩᱜᱼᱟ, ᱚᱱᱟ ᱯᱚᱥᱪᱤᱢ ᱵᱚᱝᱜᱚ ᱨᱟᱡᱽᱡᱚ ᱠᱚᱢᱤᱴᱤ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱷᱚᱱ ᱦᱟᱛᱟᱣ ᱦᱩᱭᱩᱜᱼᱟ᱾ ᱩᱱᱠᱩ ᱨᱟᱡᱽᱡᱚ ᱠᱚᱢᱤᱴᱤ ᱯᱟᱦᱴᱟ ᱠᱷᱚᱱ ᱚᱱᱟ ᱞᱟᱹᱭ ᱟᱠᱚ ᱡᱮ ᱪᱮᱫ ᱦᱟᱛᱟᱣ ᱦᱩᱭᱩᱜᱼᱟ ᱥᱮ ᱪᱮᱫ ᱠᱚᱨᱢᱚᱥᱩᱪᱤ ᱠᱚᱨᱟᱣ ᱦᱩᱭᱩᱜᱼᱟ᱾ ᱪᱮᱫᱟᱜ ᱥᱮ ᱱᱚᱣᱟ ᱡᱮ ᱯᱟᱹᱴᱷᱩᱣᱟᱹ ᱠᱚᱣᱟᱜ ᱡᱮ ᱥᱚᱢᱚᱥᱥᱟ, ᱱᱩᱠᱩ ᱯᱟᱹᱴᱷᱩᱣᱟᱹ ᱡᱟᱦᱟᱸᱭ ᱠᱚ ᱠᱞᱟᱥ 8 ᱠᱷᱚᱱ 9 ᱨᱮ ᱪᱟᱞᱟᱣ ᱠᱟᱱᱟ, ᱱᱩᱠᱩ ᱡᱷᱚᱛᱚ ᱥᱟᱱᱛᱟᱲᱤ ᱢᱤᱰᱤᱭᱟᱢ ᱨᱮ ᱯᱟᱹᱴᱷᱩᱣᱟᱹ ᱠᱟᱱᱟ ᱠᱚ᱾ ᱱᱩᱠᱩ ᱠᱤᱱᱛᱩ ᱚᱱᱟ ᱥᱠᱩᱞ ᱵᱟᱹᱜᱤ ᱠᱟᱛᱮ ᱮᱴᱟᱜ ᱥᱠᱩᱞ ᱨᱮ ᱵᱟᱝᱞᱟ ᱢᱤᱰᱤᱭᱟᱢ ᱥᱮ ᱤᱝᱞᱤᱥ ᱢᱤᱰᱤᱭᱟᱢ ᱨᱮ ᱵᱟᱠᱚ ᱪᱟᱞᱟᱣ ᱫᱟᱲᱮᱭᱟᱠᱚ, ᱠᱟᱨᱚᱱ ᱱᱚᱣᱟ ᱢᱤᱰᱤᱭᱟᱢ ᱪᱮᱧᱡᱽ ᱫᱚ ᱠᱤᱱᱛᱩ ᱵᱤᱥᱟᱞ ᱢᱤᱫᱴᱟᱝ ᱵᱚᱲᱚ ᱥᱚᱢᱚᱥᱥᱟ ᱠᱟᱱᱟ᱾ ᱴᱷᱤᱠ ᱜᱮᱭᱟ, ᱩᱱᱠᱩ ᱯᱩᱨᱟᱹᱯᱩᱨᱤ ᱥᱟᱱᱛᱟᱲ ᱢᱤᱰᱤᱭᱟᱢ ᱛᱮ ᱯᱟᱲᱦᱟᱣ ᱠᱟᱱᱟ ᱠᱚ ᱦᱩᱰᱤᱧ ᱠᱷᱚᱱ᱾ ᱛᱚ ᱱᱤᱛᱚᱜ ᱡᱩᱫᱤ ᱪᱮᱥᱴᱟᱭᱟᱠᱚ ᱡᱮ ᱵᱟᱝᱞᱟ ᱢᱤᱰᱤᱭᱟᱢ ᱥᱮ ᱤᱝᱞᱤᱥ ᱢᱤᱰᱤᱭᱟᱢ ᱨᱮ ᱪᱟᱞᱟᱣ, ᱚᱱᱟ ᱯᱚᱥᱤᱵᱚᱞ ᱵᱟᱝ ᱠᱟᱱᱟ᱾ ᱥᱩᱨ ᱥᱩᱯᱩᱨ ᱨᱮ ᱠᱤᱱᱛᱩ ᱠᱳᱱᱳ ᱥᱟᱱᱛᱟᱲᱤ ᱢᱤᱰᱤᱭᱟᱢ ᱥᱠᱩᱞ ᱦᱚᱸ ᱵᱟᱹᱱᱩᱜᱼᱟ᱾ ᱱᱚᱣᱟ ᱢᱤᱫᱴᱟᱝ ᱵᱤᱥᱚᱭ ᱠᱟᱱᱟ᱾ ᱟᱨ ᱱᱚᱣᱟᱴᱟᱜ ᱡᱮᱦᱮᱛᱩ ᱯᱤᱭᱳᱨ ᱜᱚᱵᱷᱚᱨᱱᱢᱮᱱᱴ ᱥᱠᱩᱞ ᱠᱟᱱᱟ, ᱛᱚ ᱯᱤᱭᱳᱨ ᱜᱚᱵᱷᱚᱨᱱᱢᱮᱱᱴ ᱥᱠᱩᱞ ᱨᱮ ᱠᱤᱪᱷᱩ ᱯᱷᱮᱥᱤᱞᱤᱴᱤ ᱧᱟᱢᱚᱜᱼᱟ᱾ ᱡᱷᱚᱛᱚ ᱛᱚ ᱟᱛᱳ ᱨᱮᱱ ᱨᱮᱸᱜᱮᱡ ᱚᱲᱟᱜ ᱨᱮᱱ ᱦᱚᱲ ᱠᱟᱱᱟ ᱠᱚ, ᱯᱷᱤᱱᱟᱱᱥᱤᱭᱟᱞ ᱥᱴᱮᱵᱤᱞᱤᱴᱤ ᱵᱟᱹᱱᱩᱜ ᱛᱟᱠᱚᱣᱟ᱾ ᱱᱚᱣᱟ ᱫᱚ ᱢᱟᱱᱮ ᱱᱚᱣᱟ ᱵᱩᱡᱷᱟᱹᱣ ᱦᱩᱭᱩᱜᱼᱟ ᱡᱮ ᱱᱚᱣᱟ ᱥᱠᱩᱞ ᱠᱷᱚᱱ ᱡᱩᱫᱤ ᱩᱱᱠᱩ ᱜᱟᱨᱡᱮᱱ ᱠᱚ ᱩᱰᱩᱝ ᱠᱚᱣᱟ ᱠᱚ ᱥᱴᱩᱰᱮᱱᱴ ᱥᱮ, ᱟᱨ ᱩᱯᱟᱭ ᱵᱟᱹᱱᱩᱜᱼᱟ, ᱡᱩᱫᱤ ᱥᱠᱩᱞ ᱨᱮ ᱢᱟᱪᱮᱫ ᱵᱟᱝ ᱛᱟᱦᱮᱸ ᱞᱮᱱᱠᱷᱟᱱ ᱪᱮᱫ ᱪᱤᱠᱟᱹᱭᱟᱠᱚ ᱥᱴᱩᱰᱮᱱᱴ? ᱥᱴᱩᱰᱮᱱᱴ ᱛᱚ ᱪᱟᱞᱟᱣ ᱠᱟᱛᱮ ᱠᱳᱱᱳ ᱞᱟᱵᱷ ᱵᱟᱹᱱᱩᱜᱼᱟ ᱥᱠᱩᱞ ᱠᱷᱚᱱ᱾ ᱛᱚ ᱱᱚᱣᱟ ᱤᱫᱤ ᱠᱟᱛᱮ ᱯᱟᱹᱴᱷᱩᱣᱟᱹ ᱜᱟᱶᱛᱟ 2022 ᱠᱷᱚᱱ ᱞᱟᱹᱲᱦᱟᱹᱭ ᱠᱟᱱᱟ, ᱟᱨᱚ ᱞᱟᱹᱲᱦᱟᱹᱭᱟᱭ᱾ ᱡᱚᱛᱚ ᱫᱤᱱ ᱵᱟᱝ ᱢᱤᱫᱴᱟᱝ ᱥᱛᱷᱤᱨ ᱥᱚᱢᱟᱫᱷᱟᱱ ᱦᱩᱭᱩᱜ ᱠᱟᱱᱟ, ᱛᱚᱛᱚ ᱫᱤᱱ ᱱᱚᱣᱟ ᱫᱚ ᱢᱟᱱᱮ ᱱᱚᱣᱟ ᱵᱟᱫ ᱟᱵᱚᱱ ᱱᱚᱝᱠᱟ ᱠᱳᱱᱳ ᱵᱤᱥᱚᱭ ᱵᱟᱝ ᱠᱟᱱᱟ᱾ ᱯᱚᱨᱚᱵᱚᱨᱛᱤ ᱪᱮᱫ ᱪᱤᱠᱟᱹᱭᱟᱵᱚᱱ, ᱪᱮᱫ ᱞᱮᱠᱟ ᱠᱟᱹᱢᱤᱭᱟᱵᱚᱱ ᱥᱮ ᱪᱮᱫ ᱠᱟᱹᱢᱤ ᱦᱚᱨᱟ ᱥᱟᱵ ᱟᱵᱚᱱ, ᱱᱚᱣᱟ ᱤᱫᱤ ᱠᱟᱛᱮ ᱡᱚᱛᱚ ᱫᱤᱱ ᱚᱸᱰᱮ ᱴᱤᱪᱟᱨ ᱵᱟᱝ ᱦᱤᱡᱩᱜ ᱠᱟᱱᱟ ᱥᱮ ᱚᱱᱟ ᱮᱰᱩᱠᱮᱥᱚᱱᱟᱞ ᱯᱚᱨᱤᱠᱟᱴᱷᱟᱢᱳ ᱴᱷᱤᱠ ᱴᱷᱟᱠ ᱵᱟᱝ ᱦᱩᱭᱩᱜ ᱠᱟᱱᱟ, ᱵᱟᱹᱠᱤ ᱡᱷᱚᱛᱚ ᱠᱤᱪᱷᱩ ᱨᱟᱡᱽᱡᱚ ᱠᱚᱢᱤᱴᱤ ᱠᱷᱚᱱ ᱵᱟᱲᱟᱭ ᱧᱟᱢᱚᱜᱼᱟ᱾ ᱡᱚᱦᱟᱨ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾